ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱷᱚᱱ ᱯᱮ ᱢᱟᱦᱟᱨᱤ ᱥᱟᱸᱜᱷᱟᱨ ᱛᱮ ᱟᱨᱚᱵ ᱟᱢᱤᱨᱥᱟᱦᱤ ᱟᱨ ᱠᱟᱛᱟᱨ ᱫᱤᱥᱚᱢ ᱮ ᱢᱚᱦᱰᱟᱣ ᱟᱠᱟᱱᱟ᱾ 2014 ᱥᱟᱞ ᱛᱟᱭᱚᱢ ᱮᱭᱟᱭ ᱫᱷᱟᱣ ᱞᱮᱠᱟᱛᱮ ᱟᱨᱚᱵ ᱫᱤᱥᱚᱢ ᱟᱨ ᱫᱚᱥᱟᱨ ᱫᱷᱟᱣ ᱞᱮᱠᱟᱛᱮ ᱠᱟᱛᱟᱨ ᱫᱤᱥᱚᱢ ᱮ ᱥᱟᱸᱜᱷᱟᱨᱮᱫ ᱠᱟᱱᱟ ᱢᱮᱱᱛᱮ ᱢᱟᱨᱟᱝ ᱢᱚᱱᱛᱨᱤ ᱢᱤᱫ ᱵᱟᱨᱛᱮ ᱨᱮᱭ ᱢᱮᱱ ᱟᱠᱟᱫᱟ᱾ ᱢᱟᱱᱚᱛᱟᱱ ᱱᱚᱨᱮᱱᱫᱨᱚ ᱢᱳᱫᱤ ᱫᱚ ᱟᱨᱚᱵ ᱟᱢᱤᱨᱥᱟᱦᱤ ᱫᱤᱥᱚᱢ ᱨᱤᱱᱤᱡ ᱫᱤᱥᱚᱢ ᱜᱚᱢᱠᱮ ᱥᱮᱠᱷ ᱢᱚᱦᱚᱢᱢᱚᱫᱽ ᱵᱤᱱ ᱡᱟᱭᱮᱫ ᱟᱞ ᱱᱟᱦᱤᱭᱟᱱ ᱥᱟᱞᱟᱜ ᱧᱟᱯᱟᱢ ᱠᱟᱛᱮ ᱫᱮᱱᱮ ᱵᱟᱱᱟᱨ ᱫᱤᱥᱚᱢ ᱛᱟᱞᱟ ᱨᱮᱭᱟᱜ ᱫᱩᱜ ᱫᱟᱨᱟᱢ, ᱡᱚᱢᱟᱜ ᱫᱩᱨᱤᱵᱽ, ᱥᱮᱪᱮᱫ ᱟᱨ ᱞᱟᱠᱪᱟᱨ ᱴᱷᱟᱶ ᱤᱫᱤ ᱠᱟᱛᱮ ᱜᱚᱲᱚ ᱜᱚᱯᱚᱲᱚ ᱥᱟᱹᱜᱟᱹᱭ ᱛᱚᱞ ᱩᱨᱤᱡ ᱫᱤᱥᱟᱹ ᱠᱤᱱ ᱜᱟᱯᱟᱞᱢᱟᱨᱟᱣᱟ᱾ ᱟᱨᱚᱵ ᱟᱢᱤᱨᱥᱟᱦᱤ ᱫᱤᱥᱚᱢ ᱨᱮᱭᱟᱜ ᱟᱵᱩᱫᱷᱟᱵᱤ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱵᱳᱪᱟ ᱥᱚᱱᱱᱟᱥᱤ ᱚᱠᱠᱷᱚᱨ ᱯᱩᱨᱩᱥᱳᱛᱛᱚᱢ ᱥᱟᱢᱤᱱᱟᱨᱟᱭᱚᱱ ᱜᱟᱶᱛᱟᱣᱟᱜ ᱢᱤᱫ ᱦᱤᱱᱫᱩ ᱫᱷᱚᱨᱚᱢᱟᱱᱟᱜ ᱢᱚᱱᱫᱤᱨ ᱨᱮᱭᱟᱜ ᱦᱚᱸᱭ ᱩᱰᱷᱟᱹᱣ ᱥᱟᱹᱜᱩᱱᱟ᱾ ᱟᱨᱚᱵ ᱟᱢᱤᱨᱥᱟᱦᱤ ᱫᱤᱥᱚᱢ ᱥᱟᱸᱜᱷᱟᱨ ᱢᱩᱪᱟᱹᱫ ᱠᱟᱛᱮ ᱢᱟᱱᱚᱛᱟᱱ ᱢᱳᱫᱤ ᱫᱚ ᱠᱟᱛᱟᱨ ᱫᱤᱥᱚᱢ ᱨᱮᱭᱟᱜ ᱫᱳᱦᱟ ᱛᱮᱭ ᱥᱮᱱᱚᱜᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ ᱡᱮ ᱡᱟᱹᱛᱤᱭᱟᱹᱨᱤ ᱥᱮᱪᱮᱫ ᱟᱹᱨᱤ ᱟᱣᱛᱟ ᱛᱟᱞᱟᱛᱮ ᱵᱷᱟᱨᱚᱛ ᱨᱮᱭᱟᱜ ᱥᱮᱪᱮᱫ ᱛᱟᱞᱢᱟ ᱠᱚ ᱨᱮᱭᱟᱜ ᱡᱚᱥ ᱡᱮᱜᱮᱛᱟᱹᱨᱤ ᱢᱟᱹᱱ ᱨᱮ ᱥᱮᱴᱮᱨ ᱠᱟᱜ ᱫᱤᱥᱟᱹ ᱠᱮᱱᱫᱨᱚ ᱥᱚᱨᱠᱟᱨᱟᱜ ᱫᱟᱭᱵᱷᱟᱨ ᱢᱮᱱᱟᱜ ᱟᱠᱟᱫᱟ᱾ IIT Delhi ᱨᱮᱭᱟᱜ ᱟᱵᱩᱫᱷᱟᱵᱤ ᱠᱮᱢᱯᱟᱥ ᱟᱨ IIT Madras ᱨᱮᱭᱟᱜ ᱛᱟᱱᱡᱟᱱᱤᱭᱟ ᱫᱤᱥᱚᱢ ᱡᱟᱧᱡᱤᱵᱷᱟᱨ ᱠᱮᱢᱯᱟᱥ ᱠᱤᱱ ᱱᱚᱣᱟ ᱫᱟᱭᱵᱷᱟᱨ ᱟᱨᱦᱚᱸ ᱥᱟᱹᱨᱤ ᱟᱠᱟᱫᱟ ᱢᱮᱱᱛᱮ ᱦᱚᱸ ᱢᱟᱨᱟᱝ ᱢᱚᱱᱛᱨᱤ ᱛᱮᱦᱮᱧ ᱠᱮᱱᱫᱨᱤᱭᱚ ᱥᱮᱪᱮᱫ ᱰᱤᱯᱟᱨᱴ ᱨᱤᱱᱤᱡ ᱢᱚᱱᱛᱨᱤ ᱫᱷᱚᱨᱢᱮᱱᱫᱨᱚ ᱯᱨᱚᱫᱷᱟᱱᱟᱜ ᱚᱞ ᱥᱟᱛᱟᱢ ᱥᱮᱭᱟᱨ ᱛᱟᱞᱟᱛᱮᱭ ᱥᱚᱫᱚᱨ ᱟᱠᱟᱫᱟ᱾ ᱛᱮᱦᱮᱧ ᱫᱚ ᱡᱮᱜᱮᱛᱟᱹᱨᱤ ᱵᱮᱛᱟᱨ ᱢᱟᱦᱟ᱾ ᱱᱚᱣᱟ ᱡᱮᱜᱮᱛᱟᱹᱨᱤ ᱵᱮᱛᱟᱨ ᱥᱮ ᱨᱮᱰᱤᱭᱳ ᱢᱟᱦᱟ ᱨᱮ ᱟᱠᱟᱥᱵᱟᱱᱤ ᱛᱟᱞᱟᱛᱮ ᱥᱟᱯᱲᱟᱣ ᱱᱚᱭᱤ ᱥᱳᱪ ᱱᱚᱭᱤ ᱠᱟᱹᱦᱱᱤ ᱧᱩᱢᱟᱱᱟᱜ ᱥᱟᱛᱟᱢ ᱛᱟᱞᱟᱛᱮ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱟᱡᱟᱜ ᱡᱟᱱᱟᱢ ᱴᱷᱟᱶ ᱳᱰᱤᱥᱟ ᱯᱚᱱᱚᱛ ᱨᱟᱭᱨᱚᱝᱯᱩᱨ ᱠᱷᱚᱱ ᱨᱟᱥᱴᱨᱚᱯᱚᱛᱤ ᱵᱷᱚᱵᱚᱱ ᱦᱟᱹᱵᱤᱡ ᱚᱠᱟ ᱞᱮᱠᱟᱛᱮ ᱥᱮᱴᱮᱨ ᱟᱠᱟᱱᱟ, ᱚᱱᱟ ᱠᱟᱹᱦᱱᱤ ᱥᱟᱱᱟᱢ ᱠᱚ ᱥᱟᱞᱟᱜ ᱮ ᱜᱟᱞᱚᱪ ᱦᱟᱯᱟᱴᱤᱧ ᱟᱠᱟᱫᱟ᱾ ᱛᱮᱦᱮᱧ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱟᱞᱟᱱ ᱛᱤᱨᱞᱟᱹ ᱟᱨ ᱜᱤᱫᱽᱨᱟᱹ ᱵᱷᱟᱹᱞᱟᱹᱭ ᱰᱤᱯᱟᱨᱴ ᱨᱤᱱᱤᱡ ᱢᱚᱱᱛᱨᱤ ᱢᱟᱱᱚᱛᱤᱭᱟᱹ ᱥᱢᱨᱤᱛᱤ ᱤᱨᱟᱱᱤ ᱥᱟᱞᱟᱜ ᱢᱤᱫ ᱜᱟᱯᱟᱞᱢᱟᱨᱟᱣ ᱟᱠᱷᱲᱟ ᱨᱮᱭ ᱥᱮᱞᱮᱫ ᱞᱮᱱ ᱨᱮ ᱫᱤᱥᱚᱢ ᱜᱚᱢᱠᱮᱭᱟᱜ ᱥᱟᱸᱜᱷᱟᱨ ᱟᱱᱟᱜ ᱠᱟᱛᱷᱟ ᱠᱚ ᱨᱮᱠᱚᱨᱰ ᱠᱟᱛᱮ ᱮᱱᱟᱝ ᱥᱮᱛᱟᱜ ᱚᱱᱟ ᱫᱚ ᱟᱠᱟᱥᱵᱟᱱᱤ ᱛᱟᱞᱟᱛᱮ ᱩᱪᱷᱟᱹᱱ ᱟᱠᱟᱱᱟ᱾ ᱫᱚᱦᱲᱟ ᱠᱟᱭᱛᱮ ᱢᱟᱱᱚᱛᱤᱭᱟᱹ ᱢᱩᱨᱢᱩᱣᱟᱜ ᱨᱟᱥᱴᱨᱚᱯᱚᱛᱤ ᱡᱤᱭᱚᱱ ᱦᱚᱨᱟ ᱠᱟᱛᱷᱟ ᱠᱚ ᱨᱮᱭᱟᱜ ᱚᱱᱟ ᱟᱠᱷᱲᱟ ᱫᱚ ᱟᱠᱟᱥᱵᱟᱱᱤ 107 ᱢᱮᱜᱟᱦᱟᱨᱡᱽ ᱯᱨᱚᱪᱟᱨ ᱛᱟᱞᱢᱟ ᱥᱟᱶᱛᱮ ᱟᱠᱟᱥᱵᱟᱱᱤ ᱥᱳᱥᱟᱞ ᱢᱤᱰᱤᱭᱟ ᱨᱮᱭᱟᱜ ᱡᱷᱚᱛᱚᱢ ᱯᱞᱟᱴᱯᱷᱚᱨᱢ ᱠᱷᱚᱱ ᱛᱮᱦᱮᱧ ᱥᱤᱸᱜᱟᱹᱲ 7 ᱴᱟᱲᱟᱝ ᱨᱮ ᱟᱨᱦᱚᱸ ᱟᱸᱡᱚᱢ ᱧᱟᱢᱚᱜᱼᱟ᱾ ᱛᱮᱦᱮᱧᱟᱜ ᱡᱮᱜᱮᱛᱟᱹᱨᱤ ᱵᱮᱛᱟᱨ ᱢᱟᱦᱟ ᱨᱮ ᱢᱟᱱᱚᱛᱤᱭᱟᱹ ᱫᱨᱚᱯᱚᱫᱤ ᱢᱩᱨᱢᱩ ᱚᱠᱟ ᱞᱮᱠᱟᱨᱮ ᱢᱤᱫ ᱥᱟᱫᱷᱟᱨᱚᱱ ᱟᱹᱫᱤᱵᱟᱹᱥᱤ ᱛᱤᱨᱞᱟᱹ ᱢᱟᱪᱮᱛ ᱠᱷᱚᱱ ᱟᱹᱰᱤᱜᱟᱱ ᱠᱷᱟᱴᱟᱣ ᱛᱟᱞᱟᱛᱮ ᱫᱤᱥᱚᱢ ᱨᱮᱭᱟᱜ ᱞᱟᱯᱷᱟᱝ ᱥᱟᱝᱵᱤᱫᱷᱟᱱᱤᱠ ᱴᱷᱟᱶ ᱨᱮ ᱥᱮᱴᱮᱨ ᱟᱠᱟᱱᱟ, ᱚᱱᱟ ᱠᱚ ᱠᱟᱛᱷᱟ ᱦᱚᱸᱭ ᱫᱤᱥᱩᱣᱟᱹ ᱠᱚ ᱥᱟᱞᱟᱜ ᱮ ᱦᱟᱯᱟᱴᱤᱧ ᱟᱠᱟᱫᱟ᱾ 2011 ᱥᱟᱞ ᱨᱮ United Nations Educational, Scientific and Cultural Organization ᱢᱮᱱᱮ ᱭᱩᱱᱮᱥᱠᱳ ᱛᱮᱦᱮᱧᱟᱜ ᱢᱟᱦᱟ ᱫᱚ ᱡᱮᱜᱮᱛᱟᱹᱨᱤ ᱵᱮᱛᱟᱨ ᱢᱟᱦᱟ ᱞᱮᱠᱟᱛᱮᱭ ᱪᱷᱟᱹᱴᱭᱟᱹᱨ ᱞᱮᱫ ᱛᱟᱭᱚᱢ 2012 ᱥᱟᱞ ᱨᱮ ᱨᱟᱥᱴᱨᱚ ᱥᱚᱝᱜᱷᱚ ᱫᱚ ᱱᱚᱣᱟ ᱨᱮᱭ ᱦᱮᱸ ᱥᱟᱹᱨᱤ ᱠᱟᱣᱫᱟ᱾ ᱭᱩᱱᱮᱥᱠᱳᱣᱟᱜ ᱢᱚᱛ ᱞᱮᱠᱟᱛᱮ ᱫᱤᱥᱩᱣᱟᱹᱨᱤ ᱪᱤᱱᱛᱟᱹ ᱵᱷᱟᱵᱽᱱᱟ ᱟᱨ ᱢᱟᱱᱣᱟᱨᱤ ᱵᱟᱨᱛᱮ ᱯᱟᱥᱱᱟᱣ ᱨᱮᱭᱟᱜ ᱠᱮᱴᱮᱡ ᱠᱷᱚᱱ ᱠᱮᱴᱮᱡ ᱟᱱ ᱛᱟᱞᱢᱟ ᱫᱚ ᱵᱮᱛᱟᱨ ᱜᱮ ᱠᱟᱱᱟ᱾ ᱠᱷᱚᱵᱚᱨ ᱜᱟᱶᱛᱟ ᱨᱚᱭᱴᱟᱨᱥ ᱟᱜ ᱞᱮᱠᱷᱟ ᱞᱮᱠᱟᱛᱮ ᱟᱠᱟᱥᱵᱟᱱᱤ ᱫᱚ ᱜᱚᱴᱟ ᱫᱷᱟᱹᱨᱛᱤ ᱨᱮᱭᱟᱜ ᱡᱷᱚᱛᱚᱢ ᱠᱷᱚᱱ ᱯᱟᱹᱛᱭᱟᱹᱣ ᱟᱱᱟᱜ ᱛᱟᱞᱢᱟ ᱠᱟᱱᱟ ᱢᱮᱱᱛᱮ ᱦᱚᱸᱭ ᱦᱮᱸ ᱥᱤᱠᱟᱹᱨ ᱠᱟᱣᱫᱟ᱾ ᱠᱮᱱᱫᱨᱤᱭᱚ ᱛᱚᱛᱛᱷᱚ ᱟᱨ ᱥᱟᱨᱵᱷᱟᱨ ᱰᱤᱯᱟᱨᱴ ᱨᱤᱱᱤᱡ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ ᱫᱚ 2014 ᱥᱟᱞ ᱠᱷᱚᱱ ᱥᱚᱨᱠᱟᱨ ᱫᱚ ᱠᱚᱢᱭᱩᱱᱤᱴᱤ ᱨᱮᱰᱤᱭᱳ ᱩᱪᱷᱟᱹᱱ ᱛᱟᱞᱢᱟ ᱠᱚ ᱩᱫᱽᱜᱟᱹᱣ ᱮᱢᱟ ᱠᱚ ᱫᱤᱥᱟᱹ 7,50,000 ᱠᱟᱛᱮ ᱠᱟᱹᱣᱰᱤ ᱜᱚᱲᱚ ᱥᱚᱯᱚᱦᱚᱫ ᱮᱢᱟ ᱠᱚ ᱠᱟᱱ ᱨᱮᱭᱟᱜ ᱠᱟᱛᱷᱟ ᱥᱚᱫᱚᱨ ᱠᱟᱛᱮ ᱢᱮᱱ ᱠᱟᱫᱟ ᱡᱮ ᱫᱤᱥᱚᱢ ᱨᱮᱭᱟᱜ ᱫᱚᱠᱷᱤᱱ ᱴᱚᱴᱷᱟ ᱠᱚᱨᱮ 117 ᱜᱚᱴᱟᱝ ᱨᱮᱰᱤᱭᱳ ᱥᱴᱮᱥᱚᱱ ᱠᱚ ᱱᱤᱛ ᱠᱚ ᱠᱟᱹᱢᱤ ᱠᱟᱱᱟ ᱟᱨ ᱥᱚᱵᱠᱟ ᱥᱟᱛᱷ ᱥᱚᱵᱠᱟ ᱵᱤᱠᱟᱥ ᱥᱟᱜ ᱱᱚᱣᱟ ᱥᱚᱵᱠᱟ ᱥᱟᱛᱷ ᱥᱚᱵᱠᱟ ᱵᱤᱠᱟᱥ ᱱᱚᱣᱟ ᱡᱚᱣᱟᱣ ᱠᱟᱜ ᱨᱮ ᱴᱚᱴᱷᱟᱨᱤ ᱯᱟᱹᱨᱥᱤ ᱛᱮ ᱠᱚᱢᱭᱩᱱᱤᱴᱤ ᱨᱮᱰᱤᱭᱳ ᱪᱟᱪᱞᱟᱣ ᱮᱠᱟᱞ ᱡᱟᱹᱨᱩᱲᱟ ᱢᱮᱱᱛᱮ ᱦᱚᱸ ᱢᱟᱱᱚᱛᱟᱱ ᱴᱷᱟᱠᱩᱨ ᱫᱚᱭ ᱢᱮᱱ ᱛᱚᱨᱟᱣ ᱟᱠᱟᱫᱟ᱾ ᱡᱟᱦᱟᱸ ᱫᱤᱥᱚᱢ ᱨᱮ ᱪᱟᱹᱥᱤ ᱠᱚ ᱪᱮᱛᱟᱱ ᱱᱟᱦᱟᱪᱟᱨ ᱠᱚᱨᱟᱣᱚᱜᱼᱟ, ᱚᱱᱟ ᱫᱤᱥᱚᱢ ᱨᱮᱭᱟᱜ ᱪᱤᱠᱟᱹᱛᱮ ᱩᱛᱱᱟᱹᱣ ᱦᱩᱭᱩᱜᱼᱟ, ᱚᱱᱟ ᱨᱮᱭᱟᱜ ᱠᱩᱠᱞᱤ ᱥᱚᱫᱚᱨ ᱛᱩᱞᱩᱡ ᱯᱚᱱᱚᱛ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱛᱮᱦᱮᱧ ᱫᱤᱞᱞᱤ ᱦᱚᱨᱤᱭᱟᱱᱟ ᱥᱤᱢᱟᱹ ᱨᱮ ᱟᱸᱫᱳᱲ ᱨᱮᱠᱚ ᱥᱮᱞᱮᱫ ᱟᱠᱟᱱ ᱪᱟᱹᱥᱤ ᱠᱚ ᱪᱮᱛᱟᱱ ᱱᱟᱦᱟᱪᱟᱨ ᱠᱚᱨᱟᱣ ᱨᱮᱭᱟᱜ ᱨᱚᱲ ᱫᱟᱨᱟᱢ ᱠᱟᱛᱮ ᱥᱳᱥᱟᱞ ᱢᱤᱰᱤᱭᱟ ᱮᱠᱥ ᱦᱮᱱᱰᱮᱞ ᱨᱮ ᱠᱮᱱᱫᱨᱚ ᱨᱮ ᱢᱮᱱᱟᱭ ᱵᱤᱡᱮᱯᱤ ᱥᱚᱨᱠᱟᱨ ᱮ ᱨᱚᱲ ᱢᱟᱜᱟᱞ ᱟᱠᱟᱫᱮᱭᱟ᱾ ᱢᱮᱱ ᱛᱚᱨᱟ ᱜᱟᱱᱚᱜᱼᱟ, ᱪᱟᱥ ᱫᱩᱨᱤᱵᱽ ᱠᱚᱨᱮᱱᱟᱜ ᱡᱚᱛᱷᱟᱛ ᱜᱚᱱᱚᱝ ᱵᱟᱝ ᱧᱟᱢ ᱨᱮᱭᱟᱜ ᱞᱟᱹᱞᱤᱪ, ᱪᱟᱥ ᱫᱩᱨᱤᱵᱽ ᱵᱟᱵᱚᱛ ᱦᱟᱛᱟᱣ ᱞᱳᱱ ᱢᱩᱠᱩᱵ ᱥᱟᱶᱛᱮ ᱟᱭᱢᱟ ᱜᱚᱴᱟᱝ ᱫᱟᱹᱵᱤ ᱠᱚ ᱟᱛᱮ ᱯᱟᱧᱡᱟᱵᱽ ᱟᱨ ᱦᱚᱨᱤᱭᱟᱱᱟ ᱯᱚᱱᱚᱛ ᱨᱮᱱ 200 ᱜᱚᱴᱟᱝ ᱪᱟᱹᱥᱤ ᱠᱚᱣᱟᱜ ᱜᱟᱶᱛᱟ ᱫᱚ ᱦᱚᱨᱤᱭᱟᱱᱟ ᱫᱤᱞᱞᱤ ᱥᱤᱢᱟᱹ ᱨᱮ ᱟᱸᱫᱳᱲ ᱨᱮᱠᱚ ᱥᱮᱞᱮᱫ ᱟᱠᱟᱱᱟ᱾ ᱱᱚᱛᱮ ᱢᱩᱨᱥᱤᱫᱟᱵᱟᱫᱽ ᱨᱮ ᱛᱮᱦᱮᱧ ᱥᱤᱯᱤᱟᱭᱮᱢ ᱟᱜ ᱪᱟᱹᱥᱤ ᱠᱷᱮᱛ ᱢᱩᱡᱩᱨ ᱜᱟᱶᱛᱟᱣᱟᱜ ᱟᱹᱱ ᱵᱟᱝ ᱵᱟᱛᱟᱣ ᱢᱤᱪᱷᱤᱞ ᱤᱫᱤ ᱠᱟᱛᱮ ᱨᱟᱹᱝᱜᱟᱹᱣᱟᱱ ᱯᱚᱨᱤᱥᱛᱷᱤᱛᱤ ᱥᱤᱨᱡᱟᱹᱣ ᱞᱮᱱᱟ᱾ ᱯᱩᱞᱤᱥᱟᱜ ᱴᱷᱮᱸᱜᱟ ᱫᱟᱞ ᱛᱮ 65 ᱡᱚᱱᱟ ᱦᱩᱞᱥᱟᱹᱭᱟᱱ ᱪᱟᱹᱥᱤ ᱠᱚ ᱜᱷᱟᱹᱞ ᱞᱚᱦᱚᱡᱩᱨᱤ ᱟᱠᱟᱱᱟ, ᱥᱟᱶᱛᱮ ᱢᱤᱫ ᱯᱩᱞᱤᱥ ᱠᱟᱹᱢᱤᱭᱟᱹ ᱦᱚᱸᱭ ᱜᱷᱟᱹᱞ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱩᱛᱛᱚᱨ 24 ᱯᱚᱨᱜᱚᱱᱟ ᱥᱚᱱᱫᱮᱥᱠᱷᱟᱞᱤ ᱨᱮ 144 ᱥᱮ 144 ᱫᱷᱟᱨᱟ ᱡᱟᱹᱨᱤ ᱨᱮᱭᱟᱜ ᱦᱩᱠᱩᱢ ᱠᱳᱞᱠᱟᱛᱟ ᱦᱟᱭ ᱠᱳᱨᱴ ᱮ ᱠᱷᱟᱨᱤᱡ ᱟᱠᱟᱫᱟ᱾ ᱚᱱᱟ ᱴᱚᱴᱷᱟ ᱨᱮ ᱟᱨᱦᱚᱸ ᱵᱟᱹᱲᱛᱤ ᱠᱟᱭᱛᱮ ᱦᱟᱹᱛᱤᱭᱟᱹᱨ ᱟᱛᱮ ᱯᱩᱞᱤᱥ ᱠᱟᱹᱢᱤᱭᱟᱹ ᱵᱟᱦᱞᱤ ᱠᱚ ᱨᱮᱭᱟᱜ ᱦᱩᱠᱩᱢ ᱦᱚᱸ ᱦᱟᱭ ᱠᱳᱨᱴ ᱨᱤᱱᱤᱡ ᱵᱤᱪᱟᱹᱨᱤᱭᱟᱹ ᱡᱚᱭ ᱥᱮᱱ ᱜᱩᱯᱛᱚᱭ ᱮᱢ ᱟᱠᱟᱫᱟ᱾ ᱚᱱᱟ ᱮᱞᱟᱠᱟ ᱨᱮ 144 ᱫᱷᱟᱨᱟ ᱡᱟᱹᱨᱤ ᱥᱟᱶᱛᱮ ᱤᱱᱴᱟᱨᱱᱮᱴ ᱵᱚᱱᱫᱚ ᱠᱟᱜ ᱨᱮᱭᱟᱜ ᱵᱤᱨᱩᱫᱽ ᱨᱮ ᱟᱭᱤᱱᱡᱤᱵᱤᱭᱟᱹ ᱵᱤᱠᱟᱥ ᱨᱚᱧᱡᱚᱱ ᱵᱷᱚᱴᱴᱟᱪᱟᱨᱡᱚᱣᱟᱜ ᱫᱟᱭᱮᱨ ᱢᱤᱫ ᱢᱟᱢᱞᱟ ᱨᱮ ᱵᱤᱪᱟᱹᱨᱤᱭᱟᱹ ᱫᱚ ᱛᱮᱦᱮᱧ ᱚᱸᱰᱮ 144 ᱫᱷᱟᱨᱟ ᱠᱷᱟᱨᱤᱡ ᱠᱟᱜ ᱨᱮᱭᱟᱜ ᱠᱟᱛᱷᱟᱭ ᱢᱮᱱ ᱟᱠᱟᱫᱟ᱾ ᱩᱛᱛᱚᱨ ᱫᱤᱱᱟᱡᱽᱯᱩᱨ ᱪᱳᱯᱲᱟ ᱨᱮ ᱦᱟᱥᱟ ᱫᱷᱟᱥ ᱛᱮ ᱯᱩᱱ ᱜᱚᱴᱟᱝ ᱜᱤᱫᱽᱨᱟᱹᱣᱟᱜ ᱛᱮᱱ ᱜᱚᱡ ᱜᱷᱚᱴᱚᱱ ᱨᱮ ᱛᱨᱤᱱᱚᱢᱩᱞ ᱠᱚᱝᱜᱨᱮᱥ ᱫᱚ ᱵᱤᱮᱥᱮᱯᱷ ᱯᱷᱟᱹᱫ ᱫᱟᱹᱭᱤ ᱠᱟᱛᱮ ᱯᱚᱱᱚᱛ ᱜᱚᱢᱠᱮ ᱴᱷᱮᱱ ᱯᱚᱱᱚᱛ ᱜᱚᱢᱠᱮᱭᱟᱜ ᱚᱱᱟ ᱴᱷᱟᱶ ᱨᱮ ᱥᱮᱱᱚᱜ ᱞᱟᱹᱜᱤᱫ ᱠᱚ ᱟᱨᱚᱡ ᱟᱠᱟᱱᱟ᱾ ᱩᱛᱛᱚᱨ ᱫᱤᱱᱟᱡᱽᱯᱩᱨ ᱪᱳᱯᱲᱟ ᱨᱮ ᱯᱩᱱ ᱜᱚᱴᱟᱝ ᱜᱤᱫᱽᱨᱟᱹᱣᱟᱜ ᱦᱟᱥᱟ ᱫᱷᱟᱥ ᱛᱮ ᱜᱩᱡᱩᱜ ᱜᱷᱚᱴᱚᱱ ᱤᱫᱤ ᱠᱟᱛᱮ 12 ᱥᱚᱦᱮᱫ ᱟᱱᱟᱜ ᱢᱤᱫ ᱢᱟᱬᱛᱮ ᱫᱚᱞ ᱫᱚ ᱢᱮᱭᱟᱝ ᱥᱟᱹᱨᱫᱤ ᱢᱟᱦᱟ ᱦᱤᱞᱚᱜ ᱯᱚᱱᱚᱛ ᱜᱚᱢᱠᱮ ᱢᱟᱱᱚᱛᱟᱱ ᱥᱤᱵᱷᱤ ᱟᱱᱚᱱᱫᱚ ᱵᱳᱥ ᱥᱟᱞᱟᱜ ᱠᱚ ᱧᱟᱯᱟᱢᱟ ᱢᱮᱱᱛᱮ ᱛᱨᱤᱱᱚᱢᱩᱞ ᱠᱚᱝᱜᱨᱮᱥ ᱨᱤᱱᱤᱡ ᱠᱩᱱᱟᱞ ᱜᱷᱳᱥ ᱮ ᱥᱚᱫᱚᱨ ᱟᱠᱟᱫᱟ᱾ ᱡᱚᱭᱮᱱᱴ ᱮᱱᱴᱨᱟᱱᱥ ᱡᱮᱤᱤ ᱢᱮᱱ 2024 ᱵᱤᱰᱟᱹᱣ ᱨᱮᱭᱟᱜ ᱚᱨᱡᱚ ᱩᱪᱷᱟᱹᱱ ᱟᱠᱟᱱᱟ᱾ ᱡᱟᱦᱟᱸᱭ ᱯᱟᱹᱴᱷᱩᱣᱟᱹ ᱠᱚ ᱯᱳᱭᱞᱳ ᱥᱮᱥᱚᱱ ᱨᱮ ᱵᱤᱱᱤᱰ ᱨᱮᱠᱚ ᱫᱩᱲᱩᱵ ᱞᱮᱱᱟ, ᱩᱱᱠᱩ ᱫᱚ jeemain.nta.ac.in ᱱᱚᱣᱟ ᱣᱮᱵᱥᱟᱭᱤᱴ ᱛᱟᱞᱟᱛᱮ ᱟᱠᱚᱣᱟᱜ ᱚᱨᱡᱚ ᱠᱚ ᱵᱟᱰᱟᱭ ᱧᱟᱢ ᱫᱟᱲᱮᱭᱟᱜᱼᱟ᱾ ᱯᱚᱪᱷᱤᱢ ᱢᱮᱫᱤᱱᱯᱩᱨ ᱠᱚᱞᱟᱭᱠᱩᱱᱰᱟ ᱨᱮ ᱮᱭᱟᱨ ᱯᱷᱳᱨᱥ ᱫᱳᱜ ᱫᱟᱨᱟᱢ ᱯᱷᱟᱹᱫ ᱠᱚᱣᱟᱜ ᱞᱟᱹᱲᱦᱟᱹᱭᱟᱱ ᱩᱰᱟᱹᱱ ᱜᱟᱹᱰᱤ ᱴᱨᱮᱱᱤᱝ ᱪᱟᱪᱟᱞᱟᱣ ᱚᱠᱛᱮ ᱠᱷᱚᱲᱚᱜᱽᱯᱩᱨ ᱞᱳᱠᱟᱞ ᱛᱷᱟᱱᱟ ᱫᱤᱭᱟᱥᱟ ᱴᱚᱴᱷᱟ ᱨᱮ ᱮᱱᱟᱝ ᱢᱟᱡᱟᱱ 3 ᱴᱟᱲᱟᱝ ᱠᱚᱥᱮᱫ ᱢᱤᱫᱴᱟᱝ ᱞᱟᱹᱲᱦᱟᱹᱭ ᱩᱰᱟᱹᱱ ᱜᱟᱹᱰᱤ ᱨᱟᱹᱯᱩᱫ ᱧᱩᱨᱩ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱯᱮᱨᱟᱥᱩᱴ ᱛᱟᱞᱟᱛᱮ ᱵᱟᱨ ᱡᱚᱱᱟ ᱮᱭᱟᱨ ᱯᱷᱳᱨᱥ ᱨᱮᱱ ᱯᱟᱭᱞᱚᱴ ᱜᱮ ᱨᱟᱹᱯᱩᱫ ᱩᱰᱟᱹᱱ ᱜᱟᱹᱰᱤ ᱠᱷᱚᱱ ᱠᱤᱱ ᱩᱰᱩᱝ ᱫᱟᱲᱮ ᱠᱟᱣᱫᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱱᱢᱚᱱᱤ ᱠᱤᱥᱠᱩ ᱟᱨ ᱥᱩᱠᱷᱤᱢᱚᱱᱤ ᱴᱩᱰᱩ᱾ ᱨᱟᱢᱠᱨᱤᱥᱱᱚ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱚᱱᱢᱚᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱠᱤᱞ ᱤᱱᱰᱤᱭᱟ ᱢᱤᱥᱚᱱ ᱵᱟᱵᱚᱫ ᱛᱮ ᱛᱷᱩᱛᱤ᱾ ᱛᱷᱩᱛᱤᱭᱮᱫᱟᱭ ᱵᱳᱭᱫᱚᱱᱟᱛᱷ ᱦᱟᱸᱥᱫᱟ᱾ ᱥᱠᱤᱞ ᱤᱱᱰᱤᱭᱟ ᱫᱚ 2015 ᱥᱟᱞ ᱨᱮ ᱥᱚᱨᱠᱟᱨ ᱵᱟᱦᱟᱫᱩᱨ ᱦᱚᱛᱮᱛᱮ 40 ᱠᱳᱴᱤ ᱠᱷᱚᱱ ᱦᱚᱸ ᱡᱟᱹᱥᱛᱤ ᱵᱷᱟᱨᱚᱛᱤᱭᱚ ᱠᱚᱨᱮᱱ ᱢᱟᱱᱣᱟ ᱟᱭᱢᱟ ᱞᱮᱠᱟᱱ ᱵᱤᱨᱤᱫ ᱥᱟᱶ ᱡᱚᱯᱲᱟᱣ ᱪᱟᱹᱠᱨᱤ ᱨᱮ ᱯᱨᱚᱥᱤᱠᱠᱷᱚᱱ ᱮᱢᱚᱜ ᱨᱮᱱᱟᱜ ᱢᱤᱫ ᱢᱟᱨᱟᱝ ᱩᱫᱽᱜᱟᱹᱣ ᱜᱮ᱾ ᱟᱭᱢᱟ ᱥᱠᱤᱞ ᱟᱨ ᱯᱨᱚᱥᱤᱠᱠᱷᱚᱱ ᱠᱳᱨᱥ ᱜᱚᱲᱚᱥᱚᱯᱚᱦᱚᱫ ᱛᱮ 2022 ᱥᱟᱞ ᱢᱩᱫᱽᱨᱮ ᱢᱤᱫ ᱫᱟᱲᱮᱭᱟᱱ ᱠᱟᱹᱢᱤᱭᱟᱹ ᱵᱟᱦᱤᱱᱤ ᱛᱮᱭᱟᱨ ᱨᱮᱱᱟᱜ ᱡᱚᱥ᱾ ᱥᱠᱤᱞ ᱦᱚᱞᱵᱤᱰᱮᱱᱴ ᱢᱤᱥᱚᱱ ᱫᱚ ᱢᱤᱫ ᱦᱟᱹᱴᱤᱧ ᱨᱮᱱᱟᱜ ᱡᱚᱵᱟᱦᱟ ᱞᱮᱠᱟᱛᱮ ᱛᱚᱞᱟᱥ ᱦᱟᱛᱟᱣ ᱞᱮᱠᱷᱟᱱ ᱵᱷᱟᱨᱚᱛ ᱨᱮ ᱜᱚᱲᱚᱥᱚᱯᱚᱦᱚᱫ ᱛᱮ ᱯᱩᱨᱟᱹᱜᱼᱟ᱾ ᱟᱨᱦᱚᱸ ᱥᱠᱤᱞ ᱥᱤᱞᱰ ᱨᱮᱡᱤᱥᱴᱨᱮᱥᱚᱱ ᱛᱮ ᱢᱤᱫ ᱥᱚᱦᱚᱡ ᱥᱚᱨᱚᱞ ᱚᱱᱞᱟᱭᱤᱱ ᱛᱟᱞᱟᱛᱮ ᱟᱨ ᱟᱢ ᱠᱷᱟᱱ ᱫᱚ ᱯᱨᱚᱥᱤᱠᱠᱷᱚᱱ ᱵᱟᱝ ᱨᱮᱦᱚᱸ ᱯᱨᱚᱥᱤᱠᱠᱷᱚᱠ ᱦᱤᱥᱟᱹᱵ ᱛᱮ ᱥᱮᱞᱮᱫᱚᱜ ᱨᱮᱱᱟᱜ ᱚᱱᱩᱢᱚᱛᱤ ᱠᱚ ᱮᱢᱟᱢᱟ᱾ ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ 2024᱾ ᱥᱠᱤᱞ ᱤᱱᱰᱤᱭᱟ ᱢᱤᱥᱚᱱ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱯᱟᱦᱴᱟ ᱠᱷᱚᱱ ᱪᱟᱞᱟᱜ ᱠᱟᱱ ᱢᱤᱫ ᱯᱨᱚᱪᱟᱨ ᱢᱟᱫᱽᱫᱷᱚᱢ ᱜᱮ᱾ ᱱᱚᱣᱟ ᱫᱚ ᱵᱷᱟᱨᱚᱛ ᱨᱮᱱᱟᱜ ᱡᱟᱹᱛᱤᱭᱚ ᱫᱚᱠᱷᱚᱛᱟ ᱩᱱᱱᱚᱭᱚᱱ ᱠᱚᱨᱯᱳᱨᱮᱥᱚᱱ ᱯᱟᱦᱴᱟ ᱠᱷᱚᱱ ᱪᱟᱪᱞᱟᱣ ᱟᱠᱚ᱾ 2022 ᱥᱟᱞ ᱢᱩᱫᱽᱨᱮ ᱵᱷᱟᱨᱚᱛ ᱫᱤᱥᱚᱢ ᱨᱮ 40 ᱠᱳᱴᱤ ᱠᱷᱚᱱ ᱡᱟᱹᱥᱛᱤ ᱢᱟᱱᱣᱟ ᱜᱮ ᱟᱭᱢᱟ ᱫᱚᱠᱷᱚᱛᱟ ᱨᱮ ᱯᱨᱚᱥᱤᱠᱠᱷᱚᱱ ᱥᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱯᱟᱦᱴᱟ ᱠᱷᱚᱱ ᱥᱠᱤᱞ ᱤᱱᱰᱤᱭᱟ ᱯᱨᱚᱪᱟᱨ ᱠᱚ ᱮᱛᱚᱦᱚᱵ ᱞᱮᱫᱟ 2015 ᱥᱟᱞ ᱠᱷᱚᱱ᱾ ᱥᱠᱤᱞ ᱤᱱᱰᱤᱭᱟ ᱯᱨᱚᱛᱤᱵᱮᱫᱚᱱ ᱛᱟᱞᱟᱛᱮ ᱢᱤᱫᱴᱟᱝ ᱚᱱᱞᱟᱭᱤᱱ ᱛᱟᱞᱟᱛᱮ ᱥᱮᱞᱮᱫ ᱠᱟᱛᱮ ᱠᱳᱪ ᱵᱟᱝᱠᱷᱟᱱ ᱨᱟᱹᱥᱤᱭᱟᱹ ᱞᱮᱠᱟᱛᱮ ᱱᱤᱡᱮ ᱦᱚᱸ ᱛᱟᱹᱞᱤᱠᱟ ᱵᱷᱩᱠᱛᱚ ᱨᱮᱱᱟᱜ ᱥᱩᱡᱳᱜᱽ ᱜᱮ ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ ᱨᱮᱱᱟᱜ ᱡᱚᱥ᱾ ᱱᱚᱣᱟ ᱥᱠᱤᱢ ᱨᱮᱱᱟᱜ ᱡᱚᱥ ᱜᱮ ᱠᱟᱱᱟ ᱡᱩᱣᱟᱹᱱ ᱠᱚ ᱥᱮᱪᱮᱫᱚᱜ ᱵᱟᱠᱷᱨᱟ ᱡᱩᱫᱟᱹ ᱠᱟᱹᱢᱤᱦᱚᱨᱟ ᱮᱢᱟ ᱠᱚᱣᱟ, ᱡᱟᱛᱮ ᱩᱱᱠᱩ ᱢᱤᱫᱴᱟᱝ ᱩᱯᱚᱡᱩᱠᱛᱚ ᱟᱯᱟᱥᱩᱞᱚᱜ ᱵᱟᱠᱷᱨᱟ ᱡᱤᱭᱚᱱ ᱰᱷᱚᱸᱜᱟ ᱠᱚ ᱞᱟᱜᱟ ᱤᱫᱤ ᱫᱟᱲᱮᱭᱟᱜ ᱢᱟ᱾ ᱱᱚᱣᱟ ᱯᱚᱨᱤᱠᱚᱞᱯᱚᱱᱟ ᱟᱣᱛᱟ ᱨᱮ ᱢᱩᱞᱞᱟᱭᱚᱱ ᱟᱨ ᱯᱨᱚᱥᱤᱠᱠᱷᱚᱱ ᱨᱮᱱᱟᱜ ᱜᱚᱱᱚᱝ ᱫᱚ ᱥᱚᱨᱠᱟᱨ ᱯᱟᱦᱴᱟ ᱠᱷᱚᱱ ᱥᱩᱨᱚᱠᱠᱷᱤᱛᱚ ᱟᱨ ᱚᱱᱟ ᱪᱮᱛᱟᱱ ᱵᱟᱰᱟᱭᱟᱱ ᱢᱟᱱᱣᱟ ᱠᱚᱜᱮ ᱱᱚᱣᱟ ᱢᱤᱥᱚᱱ ᱨᱮ ᱥᱮᱞᱮᱫ ᱨᱮᱱᱟᱜ ᱫᱟᱣ ᱠᱚ ᱧᱟᱢᱟ᱾ ᱥᱠᱤᱞ ᱤᱱᱰᱤᱭᱟ ᱢᱤᱥᱚᱱ ᱨᱮ ᱢᱮᱱᱟᱜ ᱛᱟᱞᱢᱟ ᱤᱫᱤ ᱠᱟᱛᱮ ᱵᱟᱰᱟᱭ ᱡᱚᱝ᱾ ᱚᱞᱯᱚ ᱫᱤᱱ ᱨᱮ ᱥᱮᱪᱮᱫ ᱛᱟᱞᱢᱟ ᱥᱮ ᱥᱚᱨᱴ ᱴᱟᱨᱢ ᱠᱳᱨᱥ᱾ ᱱᱚᱣᱟ ᱢᱚᱰᱤᱭᱩᱞ ᱨᱮᱫᱚ ᱛᱟᱦᱮᱱᱟ ᱥᱠᱩᱞ ᱠᱚ ᱵᱟᱹᱜᱤᱭᱟᱠᱟᱫ ᱟᱨ ᱵᱮᱠᱟᱨ ᱠᱚ ᱯᱨᱚᱥᱤᱠᱠᱷᱚᱱ ᱮᱢᱟ ᱠᱚᱣᱟ᱾ ᱱᱮᱥᱱᱟᱞ ᱥᱠᱤᱢ ᱯᱷᱨᱮᱢᱣᱟᱨᱠ, NSQF ᱠᱚ ᱛᱟᱞᱟᱛᱮ ᱵᱟᱥᱛᱚᱵ ᱨᱩᱯ ᱮᱢ, ᱡᱟᱦᱟᱸ ᱫᱚ ᱟᱹᱰᱤ ᱫᱤᱱ ᱞᱟᱹᱠᱛᱤ ᱥᱩᱡᱳᱜᱽ ᱮᱢᱟ ᱠᱚ ᱥᱟᱶ ᱥᱟᱶᱛᱮ ᱚᱞᱯᱚ ᱫᱤᱱ ᱨᱮ ᱯᱨᱚᱥᱤᱠᱠᱷᱚᱱ ᱛᱮᱭᱟᱨ ᱨᱮ ᱠᱟᱹᱢᱤ ᱧᱟᱢ ᱟᱨ ᱠᱟᱹᱢᱤ ᱡᱤᱭᱚᱱ ᱨᱮ ᱞᱟᱦᱟᱱᱛᱤ ᱥᱮᱫ ᱦᱟᱨᱟ ᱨᱟᱠᱟᱵ ᱢᱟᱭ᱾ ᱵᱤᱨᱤᱫ ᱨᱮᱱ ᱜᱟᱹᱞᱤᱢ ᱠᱟᱹᱢᱤ ᱨᱮᱠᱚ ᱦᱟᱛᱟᱣ ᱠᱚᱢᱟ ᱥᱮ ᱜᱟᱹᱞᱤᱢ ᱟᱨ ᱠᱟᱹᱢᱤᱭᱟᱹ ᱢᱩᱫᱽᱨᱮ ᱥᱟᱹᱜᱟᱹᱭ ᱡᱚᱯᱲᱟᱣ, ᱡᱟᱛᱮ ᱡᱟᱦᱟᱸᱭ ᱵᱮᱜᱚᱨ ᱦᱤᱨᱞᱟᱹ ᱟᱱ ᱡᱤᱭᱚᱱ ᱦᱚᱨᱟ ᱟᱞᱚ ᱵᱚᱨᱵᱟᱫᱚᱜ ᱛᱟᱭ ᱢᱟ᱾ ᱵᱤᱨᱤᱫ ᱥᱮ ᱥᱤᱞᱯᱚ ᱠᱚᱨᱮ ᱡᱟᱦᱟᱸᱭ ᱠᱟᱹᱢᱤᱭᱟᱹ ᱵᱟᱝ ᱠᱚ ᱡᱩᱢᱤᱫ ᱟᱠᱟᱱᱟ, ᱚᱱᱟ ᱠᱟᱹᱢᱤ ᱴᱷᱟᱶ ᱠᱚᱨᱮ ᱨᱤᱥᱠᱤᱞᱤᱝ ᱛᱟᱞᱟᱛᱮ ᱟᱨ ᱟᱯᱥᱠᱤᱞᱤᱝ ᱨᱮᱱᱟᱜ ᱥᱩᱡᱳᱜᱽ ᱠᱚ ᱧᱟᱢ ᱢᱟ᱾ ᱡᱟᱹᱛᱤᱭᱟᱹᱨᱤ ᱟᱨ ᱟᱱᱛᱚᱨᱡᱟᱛᱤᱠ ᱢᱟᱹᱱ ᱚᱱᱩᱡᱟᱭᱤ ᱞᱟᱯᱷᱟᱝ ᱥᱮᱪᱮᱫ ᱟᱨ ᱵᱮᱧᱪᱢᱟᱨᱠ ᱮᱢ ᱟᱠᱟᱱ ᱛᱟᱞᱢᱟ ᱛᱟᱞᱟᱛᱮ ᱞᱟᱯᱷᱟᱝ ᱥᱮᱪᱮᱫ ᱞᱟᱹᱜᱤᱫ ᱯᱨᱚᱥᱤᱠᱠᱷᱚᱱ ᱛᱟᱞᱟᱛᱮ ᱢᱟᱹᱱ ᱱᱤᱥᱪᱤᱛ, ᱡᱟᱦᱟᱸᱛᱮ ᱡᱚᱵᱟᱦᱟ ᱞᱮᱠᱟᱛᱮ ᱢᱤᱫᱴᱟᱝ ᱞᱟᱯᱷᱟᱝ ᱥᱮᱪᱮᱫ ᱟᱱ ᱠᱟᱹᱢᱤᱭᱟᱱ ᱫᱟᱲᱮ ᱟᱨ ᱫᱷᱟᱹᱨᱛᱤ ᱡᱟᱠᱟᱛ ᱠᱟᱹᱢᱤᱨᱮ ᱥᱩᱡᱳᱜᱽ ᱛᱮᱭᱟᱨᱚᱜ᱾ ᱡᱚᱥ ᱢᱮᱱᱟᱜ ᱫᱟᱲᱮᱭᱟᱱ ᱥᱤᱨᱡᱟᱹᱣ ᱠᱟᱹᱢᱤ ᱞᱮᱠᱟᱱ ᱛᱟᱞᱟᱛᱮ ᱥᱚᱢᱟᱡᱽ ᱨᱮᱱ ᱞᱤᱪᱟᱹᱲ ᱟᱨ ᱥᱩᱵᱤᱫᱷᱟ ᱵᱟᱝ ᱠᱚ ᱧᱟᱢᱮᱫ ᱩᱱᱠᱩ ᱜᱚᱲᱚ ᱥᱚᱯᱚᱦᱚᱫ ᱮᱢ᱾ ᱠᱨᱮᱰᱤᱴ ᱴᱨᱟᱱᱥᱯᱷᱟᱨ ᱥᱤᱥᱴᱮᱢ ᱛᱟᱞᱟᱛᱮ ᱵᱤᱛᱛᱤ ᱧᱟᱢ ᱞᱮᱠᱟᱱ ᱯᱨᱚᱥᱤᱠᱠᱷᱚᱱ ᱨᱮᱱᱟᱜ ᱵᱮᱵᱚᱥᱛᱟ ᱮᱛᱚᱦᱚᱵᱚᱜ ᱢᱟ᱾ ᱞᱮᱵᱟᱨ ᱢᱟᱨᱠᱮᱴ ᱤᱱᱯᱷᱚᱨᱢᱮᱥᱚᱱ ᱥᱤᱥᱴᱮᱢ, LMIS ᱧᱩᱛᱩᱢ ᱛᱮ ᱵᱟᱰᱟᱭ ᱱᱚᱣᱟ ᱡᱟᱛᱤᱭᱚ ᱰᱟᱴᱟᱵᱮᱥ ᱛᱟᱦᱮᱱ ᱢᱟ, ᱡᱟᱦᱟᱸ ᱫᱚ ᱫᱤᱥᱚᱢ ᱨᱮ ᱫᱟᱲᱮᱭᱟᱱ ᱢᱟᱹᱱᱢᱤ ᱵᱷᱟᱹᱞᱟᱹᱭ, ᱪᱟᱦᱤᱫᱟ ᱟᱨ ᱡᱚᱯᱲᱟᱣ ᱛᱟᱞᱟᱛᱮ ᱥᱟᱹᱜᱟᱹᱭ ᱫᱚᱦᱚ ᱠᱟᱛᱮ ᱯᱳᱨᱴᱟᱞ ᱦᱤᱥᱟᱹᱵ ᱛᱮ ᱠᱟᱹᱢᱤᱭᱟᱭ᱾ LMIS ᱫᱚ ᱢᱟᱱᱣᱟ ᱠᱚ ᱞᱟᱹᱭᱛᱮ ᱫᱤᱥᱚᱢ ᱨᱮᱱ ᱥᱠᱤᱞᱤᱝ ᱩᱫᱽᱜᱟᱹᱣ ᱠᱟᱛᱮ ᱡᱟᱹᱨᱩᱲᱟᱱ ᱛᱚᱛᱛᱷᱚᱭ ᱦᱟᱯᱟᱴᱤᱧ ᱢᱟ᱾ ᱮᱴᱟᱜ ᱥᱮᱫ ᱱᱚᱣᱟ ᱡᱷᱚᱛᱚᱢ ᱵᱷᱟᱨᱚᱛ ᱨᱮᱱᱟᱜ ᱯᱚᱱᱚᱛ ᱨᱮ ᱪᱟᱞᱟᱜ ᱠᱟᱱ ᱞᱟᱦᱟᱱᱛᱤ ᱵᱷᱟᱹᱞᱟᱹᱭ ᱠᱟᱹᱢᱤᱦᱚᱨᱟ ᱡᱟᱛᱮ ᱧᱮᱧᱮᱞᱚᱢ ᱞᱮᱠᱟᱱ ᱢᱤᱫᱴᱟᱝ ᱯᱞᱟᱴᱯᱷᱚᱨᱢ ᱦᱤᱥᱟᱹᱵ ᱛᱮᱦᱚᱸᱭ ᱠᱟᱹᱢᱤᱭᱟ᱾ ᱢᱤᱫ ᱩᱫᱽᱜᱟᱹᱣ, ᱡᱟᱦᱟᱸ ᱫᱚ ᱫᱤᱥᱚᱢ ᱨᱮᱱᱟᱜ ᱞᱟᱦᱟᱱᱛᱤ ᱨᱮᱱᱟᱜ ᱮ ᱠᱟᱹᱢᱤᱭᱟ᱾ ᱵᱟᱨ, ᱥᱠᱤᱞ ᱤᱱᱰᱤᱭᱟ ᱠᱳᱨᱥ ᱨᱮᱱᱟᱜ ᱛᱟᱹᱞᱤᱠᱟ᱾ ᱢᱮᱱᱮᱡᱽᱢᱮᱱᱴ ᱟᱨ ᱰᱮᱵᱷᱞᱚᱯᱢᱮᱱᱴ ᱯᱨᱳᱜᱨᱟᱢ ᱢᱩᱫᱽᱨᱮ ᱠᱟᱹᱣᱰᱤ ᱟᱨ ᱟᱹᱨᱤ ᱪᱮᱛᱟᱱ ᱚᱲᱮ ᱚᱛᱯᱟᱛ ᱜᱟᱞᱚᱪ, ᱟᱫᱷᱩᱱᱤᱠ ᱚᱯᱷᱤᱥ ᱚᱱᱩᱥᱤᱞᱚᱱ, ᱪᱟᱪᱞᱟᱣ ᱠᱚ ᱞᱟᱹᱜᱤᱫ ᱥᱤᱨᱡᱟᱹᱣ ᱮᱢᱟᱱ ᱮᱢᱟᱱ᱾ ᱯᱨᱚᱥᱤᱠᱠᱷᱚᱠ ᱠᱚ ᱯᱨᱚᱥᱤᱠᱠᱷᱚᱱ ᱮᱢ, EM trainer, technology ᱤᱱᱯᱷᱤᱭᱩᱡᱚᱱ᱾ ᱩᱫᱽᱜᱟᱹᱣ ᱞᱟᱦᱟᱱᱛᱤ ᱠᱟᱹᱢᱤᱦᱚᱨᱟ, ᱛᱤᱨᱞᱟᱹ, EDP, ᱛᱤᱨᱞᱟᱹ ᱠᱚ ᱫᱟᱲᱮ ᱮᱢ, CRR ᱯᱨᱚᱠᱚᱞᱯᱚ ᱮᱢᱟᱱ ᱮᱢᱟᱱ᱾ ᱞᱟᱦᱟᱱᱛᱤ ᱠᱟᱹᱢᱤᱦᱚᱨᱟ, ESDP, carpentry, ᱤᱞᱮᱠᱴᱨᱳᱯᱞᱮᱴᱤᱝ, ᱯᱷᱮᱥᱚᱱ ᱰᱤᱡᱟᱭᱱᱤᱝ ᱮᱢᱟᱱ ᱮᱢᱟᱱ᱾ ᱮᱴᱟᱜ ᱮᱴᱟᱜ ᱫᱟᱲᱮᱭᱟᱱ ᱠᱟᱹᱴᱤᱡ ᱠᱟᱹᱴᱤᱡ ᱵᱤᱨᱤᱫ ᱨᱮᱱᱟᱜ ᱯᱨᱚᱪᱟᱨ ᱯᱨᱚᱥᱟᱨ, ᱜᱩᱪᱪᱷᱚ ᱵᱤᱠᱟᱥ, MSME ᱠᱚ ᱞᱟᱹᱜᱤᱫ ᱠᱳᱣᱥᱚᱞ ᱦᱟᱛᱟᱣ᱾ ᱯᱮ, ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ ᱨᱮᱱᱟᱜ ᱥᱩᱡᱳᱜᱽ ᱥᱩᱵᱤᱫᱷᱟ ᱠᱚ᱾ ᱪᱮᱢᱟᱫ ᱟᱱ ᱨᱟᱹᱥᱤᱭᱟᱹ ᱠᱚ ᱪᱮᱢᱟᱫ ᱠᱟᱛᱮ ᱵᱷᱟᱨᱚᱛ ᱨᱮ ᱪᱟᱹᱠᱨᱤ ᱠᱚᱨᱮ ᱥᱩᱨᱚᱠᱠᱷᱟ ᱞᱟᱹᱜᱤᱫ ᱛᱮ ᱟᱨ ᱩᱱᱠᱩᱣᱟᱜ ᱠᱟᱹᱣᱰᱤ ᱫᱟᱲᱮ ᱛᱮ ᱜᱚᱲᱚ ᱥᱚᱯᱚᱦᱚᱫ ᱞᱟᱹᱜᱤᱫ ᱱᱚᱣᱟ ᱫᱚ ᱩᱛᱥᱚ ᱞᱮᱠᱟᱛᱮ ᱦᱚᱸᱭ ᱵᱮᱣᱦᱟᱨ ᱜᱟᱱᱚᱜᱼᱟ᱾ ᱯᱨᱚᱥᱤᱠᱠᱷᱚᱱ ᱛᱟᱞᱟᱛᱮ ᱪᱮᱢᱟᱫ ᱥᱮ ᱥᱮᱬᱟ ᱟᱠᱟᱫ ᱚᱱᱟ ᱠᱚᱫᱚ ᱟᱨ ᱢᱤᱫ ᱞᱮᱠᱟᱛᱮ ᱟᱢ ᱫᱚ ᱢᱤᱫ ᱵᱟᱹᱱᱤᱡ ᱵᱮᱯᱟᱨᱤᱭᱟᱹᱢ ᱩᱫᱽᱫᱳᱠᱛᱟ ᱞᱮᱠᱟᱛᱮ ᱟᱢ ᱫᱚ ᱟᱢᱟᱜ ᱱᱤᱡᱮᱨᱟᱜ ᱵᱮᱵᱽᱥᱟ ᱥᱮ ᱵᱟᱹᱱᱤᱡ ᱵᱮᱯᱟᱨᱤ ᱦᱚᱸᱢ ᱵᱟᱹᱭᱥᱟᱹᱣ ᱫᱟᱲᱮᱭᱟᱜᱼᱟ᱾ ᱱᱚᱣᱟ ᱫᱚ ᱟᱢ ᱞᱟᱹᱜᱤᱫ ᱟᱹᱰᱤ ᱢᱟᱨᱟᱝ ᱠᱟᱹᱣᱰᱤ ᱢᱩᱨᱟᱹᱭ ᱨᱮᱱᱟᱜ ᱯᱟᱱᱛᱷᱟ ᱜᱮ᱾ ᱟᱢ ᱫᱚ ᱥᱚᱨᱠᱟᱨ ᱚᱱᱩᱢᱳᱫᱚᱱ ᱞᱮᱠᱟᱛᱮ ᱞᱳᱱ ᱧᱟᱢ ᱨᱮ ᱦᱚᱸᱢ ᱵᱟᱪᱷᱱᱟᱣ ᱫᱟᱲᱮᱭᱟᱜᱼᱟ᱾ ᱪᱮᱛᱚᱱᱟ ᱢᱟᱱᱣᱟ ᱞᱮᱠᱟᱛᱮ ᱟᱢ ᱫᱚ 1 ᱠᱳᱴᱤ ᱟᱨ ᱟᱢ ᱫᱚ ᱟᱢ ᱞᱮᱠᱟᱛᱮ ᱛᱤᱸᱜᱩ ᱠᱮᱴᱮᱡ ᱠᱟᱛᱮ ᱜᱮ 3.50 ᱠᱳᱴᱤ ᱴᱟᱠᱟᱢ ᱧᱟᱢ ᱫᱟᱲᱮᱭᱟᱜᱼᱟ᱾ ᱱᱚᱣᱟ ᱯᱨᱚᱠᱚᱞᱯᱚ ᱫᱚ ᱫᱤᱥᱚᱢ ᱨᱮ ᱪᱮᱢᱟᱫ ᱟᱱ ᱠᱟᱹᱢᱤᱦᱚᱨᱟ ᱦᱟᱛᱟᱣ ᱠᱟᱛᱮ ᱥᱮᱬᱟᱭᱮᱫ ᱡᱩᱣᱟᱹᱱ ᱠᱚ ᱞᱟᱹᱜᱤᱫ ᱮᱢ ᱮᱛᱚᱦᱚᱵ ᱫᱟᱲᱮᱭᱟᱜᱼᱟ᱾ ᱱᱚᱣᱟ ᱫᱚ ᱥᱮᱬᱟ ᱟᱠᱟᱫ ᱯᱨᱚᱠᱚᱞᱯᱚ ᱵᱤᱛᱛᱤᱢᱩᱞᱚᱠ ᱥᱮᱪᱮᱫ ᱟᱨ ᱯᱨᱚᱥᱤᱠᱠᱷᱚᱱ ᱵᱟᱠᱷᱨᱟ ᱞᱟᱦᱟ ᱨᱮᱱᱟᱜ ᱵᱷᱟᱨᱚᱛᱤᱭᱚ ᱵᱮᱝᱠ ᱮᱥᱳᱥᱤᱭᱮᱥᱚᱱ ᱢᱚᱰᱮᱞ ᱞᱳᱱ ᱯᱨᱚᱠᱚᱞᱯᱚᱢ ᱵᱟᱹᱭᱥᱟᱹᱣ ᱫᱟᱲᱮᱭᱟᱜᱼᱟ᱾ ᱥᱮᱬᱟ ᱟᱠᱟᱫ ᱯᱨᱚᱥᱤᱠᱠᱷᱚᱱ ᱵᱟᱠᱷᱨᱟ, ᱥᱤᱠᱷᱱᱟᱹᱛ ᱵᱟᱠᱷᱨᱟ ᱨᱤᱠᱟᱹᱭ ᱞᱟᱹᱜᱤᱫ ᱥᱟᱱᱟᱢ ᱢᱟᱱᱣᱟ ᱠᱚᱣᱟᱜ ᱠᱟᱹᱢᱤᱦᱚᱨᱟ ᱟᱨ ᱵᱤᱨᱟᱹᱫ ᱥᱮ ᱩᱛᱱᱟᱹᱣ ᱦᱩᱭᱩᱜᱼᱟ᱾ ᱠᱟᱹᱢᱤ ᱠᱚ ᱵᱟᱠᱷᱨᱟ ᱡᱟᱛᱮ ᱠᱚ ᱥᱤᱠᱷᱱᱟᱹᱛ ᱫᱟᱲᱮᱭᱟᱜ᱾ ᱫᱚᱠᱷᱚᱛᱟ ᱵᱟᱲᱦᱟᱣ ᱵᱟᱠᱷᱨᱟ ᱡᱟᱹᱛᱤᱭᱚ ᱟᱨ ᱟᱱᱛᱚᱨᱡᱟᱛᱤᱠ ᱦᱤᱥᱟᱹᱵ ᱛᱮ ᱦᱟᱛᱟᱣ ᱞᱮᱠᱟᱱᱟᱜ ᱢᱟᱹᱱ ᱠᱚᱫᱚ ᱡᱷᱚᱛᱚᱢ ᱛᱟᱞᱢᱟ, ᱯᱚᱱᱚᱛ ᱟᱨ ᱵᱮᱥᱚᱨᱠᱟᱨᱤ ᱯᱨᱚᱥᱤᱠᱠᱷᱚᱱ ᱦᱟᱯᱟᱴᱤᱧ ᱮᱫ ᱢᱩᱫᱽᱨᱮ ᱞᱟᱹᱠᱛᱤᱭᱟᱱ ᱵᱟᱵᱚᱫ ᱢᱤᱫ ᱧᱩᱢᱟᱱ ᱠᱟᱹᱢᱤᱦᱚᱨᱟ ᱨᱮᱱᱟᱜ ᱛᱮᱭᱟᱨ ᱞᱟᱹᱠᱛᱤ᱾ ᱯᱩᱱ, ᱱᱚᱣᱟ ᱥᱠᱤᱢ ᱯᱨᱚᱥᱤᱠᱠᱷᱚᱱ ᱨᱮᱱᱟᱜ ᱵᱤᱫᱷᱟᱱ ᱟᱨ ᱜᱮᱞᱮ ᱵᱤᱞᱤᱜ ᱠᱟᱱ ᱜᱩᱱᱢᱟᱱᱟᱣ ᱵᱤᱪᱟᱹᱨ ᱵᱟᱪᱷᱱᱟᱣ᱾ ᱵᱤᱨᱤᱫ ᱠᱚ ᱟᱛᱮ ᱪᱟᱪᱞᱟᱣ ᱞᱟᱯᱷᱟᱝ ᱴᱷᱟᱶ ᱠᱚᱨᱮ ᱥᱮᱴᱮᱨᱚᱜ ᱵᱟᱠᱷᱨᱟ ᱜᱮᱞᱮ ᱵᱤᱞᱤ ᱠᱟᱛᱮ ᱡᱚ ᱵᱟᱦᱟ ᱞᱮᱱᱠᱷᱟᱱ ᱡᱟᱹᱛᱤᱭᱚ ᱯᱨᱚᱥᱤᱠᱠᱷᱚᱱ ᱥᱚᱨᱵᱚᱨᱟᱦᱚ ᱦᱩᱭᱩᱜᱼᱟ᱾ ᱵᱤᱨᱤᱫ ᱨᱮᱱᱟᱜ ᱛᱤᱱᱟᱹᱜ ᱞᱟᱹᱠᱛᱤ ᱚᱱᱟᱨᱮ ᱠᱚᱨᱟᱣ ᱞᱟᱹᱜᱤᱫ DDG ᱯᱨᱚᱥᱤᱠᱠᱷᱚᱱ ᱟᱜ ᱟᱣᱛᱟᱨᱮ ᱧᱩᱢᱟᱱ ᱧᱩᱢᱟᱱ ᱥᱮᱪᱮᱫ ᱛᱟᱞᱢᱟ ᱠᱚᱨᱮ ᱡᱮᱞᱮᱠᱟ ITI, ETI ᱮᱢᱟᱱ ᱮᱢᱟᱱ ᱱᱟᱣᱟ ᱵᱷᱟᱵᱽᱛᱮ ᱛᱮᱭᱟᱨᱚᱜ ᱢᱟ᱾ ᱧᱩᱢᱟᱱ ᱴᱷᱟᱶ ᱠᱚᱨᱮ ᱥᱩᱥᱟᱹᱨ ᱥᱮᱫ ᱵᱤᱥᱮᱥ ᱠᱟᱭᱛᱮ ᱢᱮᱫ ᱞᱩᱛᱩᱨ ᱦᱩᱭᱩᱜ ᱢᱟ᱾ ᱯᱟᱴᱷᱚᱠᱨᱚᱢ ᱥᱚᱞᱦᱮ, ᱯᱨᱚᱥᱤᱠᱠᱷᱚᱱ ᱥᱚᱨᱚᱧᱡᱟᱢ ᱟᱨ ᱠᱟᱹᱢᱤᱦᱚᱨᱟ ᱠᱚ, ᱥᱮᱪᱮᱫ ᱟᱱ ᱥᱤᱞᱯᱚ ᱤᱱᱴᱟᱨᱯᱷᱮᱥ ᱟᱨ ᱠᱟᱹᱣᱰᱤ ᱢᱚᱰᱮᱞ, ᱤᱱᱯᱷᱨᱟᱥᱴᱨᱟᱠᱪᱟᱨ, ᱯᱨᱚᱥᱤᱠᱠᱷᱚᱱ ᱪᱮᱛᱟᱱ ᱡᱳᱨ ᱮᱢ ᱠᱟᱛᱮ ᱚᱱᱟ ᱥᱮᱠᱴᱟᱨ ᱨᱮ ᱠᱟᱹᱢᱤᱭᱟᱱ ᱦᱚᱲ ᱵᱟᱲᱦᱟᱣ ᱞᱟᱹᱜᱤᱫ ᱪᱮᱛᱟᱱ ᱫᱷᱟᱯ ᱨᱮᱱᱟᱜ ᱞᱟᱦᱟᱱᱛᱤ ᱵᱟᱲᱦᱟᱣ ᱟᱨ ᱦᱩᱭᱩᱜ ᱠᱟᱱ ᱞᱮᱠᱟᱱ ᱯᱨᱚᱥᱤᱠᱠᱷᱚᱱ ᱪᱮᱛᱟᱱ ᱡᱳᱨ ᱮᱢ ᱠᱟᱛᱮ ᱱᱚᱣᱟ ᱥᱮᱠᱴᱟᱨ ᱨᱮ ᱠᱟᱹᱢᱤᱭᱟᱱ ᱦᱚᱲ ᱟᱨᱡᱟᱣ ᱵᱟᱲᱦᱟᱣ ᱞᱟᱹᱜᱤᱫ ᱞᱟᱯᱷᱟᱝ ᱢᱟᱹᱱ ᱨᱮᱱᱟᱜ ᱫᱟᱲᱮᱭᱟᱱ ᱞᱟᱦᱟᱱᱛᱤ ᱰᱟᱦᱟᱨ ᱚᱱᱟ ᱪᱮᱛᱟᱱ ᱢᱮᱫ ᱞᱩᱛᱩᱨ ᱮᱢ᱾ ᱱᱚᱣᱟ ᱨᱮ ᱢᱮᱱᱟᱜ ᱥᱮᱪᱮᱫ ᱟᱱ ᱠᱟᱹᱢᱤᱭᱟᱹ ᱠᱚ RPL ᱟᱨ ᱟᱯ ᱥᱠᱤᱞᱤᱝ ᱛᱟᱞᱟᱛᱮ ᱟᱹᱰᱤ ᱫᱤᱱ ᱴᱮᱠᱥᱚᱭ ᱟᱯᱟᱥᱩᱞᱚᱜ ᱠᱟᱹᱢᱤᱦᱚᱨᱟ ᱨᱮᱱᱟᱜ ᱥᱩᱡᱳᱜᱽ ᱦᱟᱛᱟᱣ᱾ ᱯᱨᱚᱥᱤᱠᱠᱷᱚᱠ, ᱜᱚᱴᱟ ᱫᱤᱥᱚᱢ ᱨᱮ ᱯᱨᱚᱥᱤᱠᱠᱷᱚᱱ ᱛᱟᱞᱢᱟ ᱨᱮ ᱥᱮᱪᱮᱫᱚᱜ ᱥᱟᱢᱚᱜᱽᱨᱤ ᱨᱮᱱᱟᱜ ᱢᱟᱹᱱ ᱵᱟᱲᱦᱟᱣ᱾ ᱜᱟᱹᱠᱷᱩᱲᱟᱱ ᱴᱷᱟᱶ ᱠᱚᱨᱮ ᱯᱨᱚᱥᱤᱠᱠᱷᱚᱱ ᱠᱚ ᱧᱩᱢ ᱧᱟᱢ ᱞᱮᱠᱟᱱ ᱴᱷᱟᱶ ᱠᱚ ᱧᱟᱢ᱾ ᱟᱹᱰᱤ ᱫᱤᱱ ᱠᱮᱨᱤᱭᱟᱨ ᱵᱟᱲᱦᱟᱣ ᱦᱚᱨ ᱨᱮ ᱯᱨᱚᱥᱤᱠᱠᱷᱚᱱ ᱠᱚ ᱦᱟᱯᱟᱴᱤᱧ᱾ ᱵᱤᱫᱮᱥ ᱨᱮ ᱠᱟᱹᱢᱤ ᱡᱚᱜᱟᱲ᱾ ᱵᱷᱟᱨᱚᱛ ᱫᱤᱥᱚᱢ ᱨᱮᱱ ᱡᱩᱣᱟᱹᱱ ᱠᱚ ᱮᱴᱟᱜ ᱫᱤᱥᱚᱢ ᱠᱚᱨᱮ ᱠᱟᱹᱢᱤ ᱡᱚᱝ ᱞᱟᱹᱜᱤᱫ ᱮᱠᱥᱮᱥ ᱛᱟᱞᱟᱛᱮ ᱠᱟᱹᱢᱤ ᱧᱟᱢ᱾ ᱵᱷᱟᱜᱮ ᱴᱷᱤᱠ ᱫᱷᱟᱹᱨᱛᱤ ᱡᱟᱠᱟᱛ ᱨᱮ ᱯᱨᱚᱥᱤᱠᱠᱷᱚᱱ ᱠᱚᱨᱟᱣ ᱦᱩᱭᱩᱜ ᱢᱟ᱾ ᱥᱠᱤᱢ ᱟᱣᱛᱟᱨᱮ ᱟᱨᱦᱚᱸ ᱪᱮᱫ ᱪᱮᱫ ᱩᱫᱽᱜᱟᱹᱣ ᱢᱮᱱᱟᱜᱼᱟ? ᱱᱮᱥᱱᱟᱞ ᱥᱠᱤᱞ ᱰᱮᱵᱷᱞᱚᱯᱢᱮᱱᱴ ᱢᱤᱥᱚᱱ, ᱯᱨᱚᱫᱷᱟᱱ ᱢᱚᱱᱛᱨᱤ ᱵᱤᱠᱟᱥ ᱡᱳᱡᱚᱱᱟ, skill loan scheme, national policy ᱟᱨ ᱵᱤᱨᱤᱫ ᱩᱛᱱᱟᱹᱣ᱾ ᱛᱩᱨᱩᱭ, ᱯᱨᱚᱫᱷᱟᱱ ᱢᱚᱱᱛᱨᱤ ᱥᱠᱤᱞ ᱤᱱᱰᱤᱭᱟ ᱡᱳᱡᱚᱱᱟ ᱚᱠᱟᱨᱮᱢ ᱫᱚᱨᱠᱷᱟᱥᱛᱚᱭᱟ? nsdc.gov.in᱾ ᱱᱚᱣᱟ ᱚᱯᱷᱤᱥᱤᱭᱟᱞ ᱣᱮᱵᱥᱟᱭᱤᱴ ᱠᱷᱚᱱ ᱟᱢ ᱱᱮᱥᱱᱟᱞ ᱥᱠᱤᱞ ᱤᱱᱰᱤᱭᱟ ᱢᱤᱥᱚᱱ ᱨᱮ ᱢᱮᱱᱟᱜ ᱯᱨᱚᱥᱤᱠᱠᱷᱚᱱ ᱤᱫᱤ ᱠᱟᱛᱮ ᱵᱟᱰᱟᱭ ᱡᱚᱝ ᱟᱨ ᱨᱮᱡᱤᱥᱴᱨᱮᱥᱚᱱ ᱫᱟᱲᱮᱭᱟᱜ ᱟᱢ᱾ ᱫᱚᱠᱷᱚᱛᱟ ᱟᱨᱡᱟᱣᱟᱱ ᱛᱟᱞᱟ ᱛᱮᱜᱮ ᱞᱟᱹᱭ ᱫᱚ ᱜᱮᱭᱟᱱ ᱫᱟᱲᱮ ᱞᱟᱦᱟᱱᱛᱤ ᱠᱟᱹᱢᱤ ᱦᱚᱨᱟ ᱨᱮ ᱵᱮᱥᱚᱨᱠᱟᱨᱤ ᱠᱷᱟᱛ ᱨᱮᱱᱟᱜ ᱩᱫᱽᱜᱟᱹᱣ ᱛᱮ ᱛᱚᱨᱟᱣ ᱨᱟᱠᱟᱵ ᱟᱨ ᱠᱟᱹᱣᱰᱤ ᱢᱩᱨᱟᱹᱭ ᱫᱤᱥᱟᱹᱛᱮ ᱵᱷᱟᱨᱚᱛ ᱫᱤᱥᱚᱢ ᱨᱮ ᱢᱟᱹᱱᱢᱤᱭᱟᱜ ᱠᱟᱹᱢᱤ ᱫᱟᱲᱮ ᱞᱟᱥᱮᱨ ᱵᱟᱠᱷᱨᱟ ᱡᱚᱥ ᱨᱮ ᱥᱮᱴᱮᱨ ᱜᱟᱱᱚᱜᱼᱟ᱾ ᱱᱚᱣᱟ ᱜᱮ ᱯᱨᱚᱠᱚᱞᱯᱚ ᱨᱮᱱᱟᱜ ᱩᱫᱽᱫᱮᱥᱥᱚ ᱫᱚ᱾ ᱢᱚᱦᱟᱢᱟᱨᱤ ᱫᱤᱥᱚᱢ ᱨᱮ ᱟᱹᱰᱤ ᱟᱹᱰᱤ ᱪᱟᱹᱠᱨᱤ ᱟᱨ ᱵᱟᱹᱱᱤᱡᱽ ᱵᱮᱯᱟᱨᱤ ᱨᱮ ᱠᱟᱹᱣᱰᱤ ᱢᱩᱨᱟᱹᱭ ᱜᱮᱭ ᱪᱷᱤᱢ ᱪᱷᱟᱹᱛᱩᱨ ᱞᱮᱫᱟ᱾ ᱱᱚᱣᱟ ᱡᱳᱡᱚᱱᱟ ᱛᱟᱞᱟᱛᱮ ᱟᱢ ᱱᱚᱣᱟ ᱯᱨᱚᱠᱚᱞᱯᱚ ᱨᱮ ᱥᱮᱞᱮᱫᱚᱜ ᱢᱮ ᱟᱨ ᱮᱠᱮᱵᱟᱨᱮ ᱠᱚᱢ ᱠᱷᱚᱨᱚᱪ ᱛᱮ ᱟᱭᱢᱟ ᱠᱳᱨᱥ ᱪᱮᱢᱟᱫ ᱠᱟᱛᱮ ᱟᱯᱱᱟᱨᱟᱜ ᱠᱟᱹᱢᱤ ᱛᱟᱞᱟᱛᱮ ᱟᱭ ᱩᱯᱟᱹᱭ ᱨᱮ ᱥᱮ ᱟᱭ ᱩᱯᱟᱹᱭ ᱨᱮᱱᱟᱜ ᱦᱚᱨ ᱰᱟᱦᱟᱨ ᱫᱚ ᱵᱮᱱᱟᱣ ᱥᱟᱹᱛ ᱢᱮ᱾ ᱟᱸᱡᱚᱢ ᱠᱮᱫ ᱛᱟᱵᱚᱱᱟᱯᱮ ᱥᱠᱤᱞ ᱤᱱᱰᱤᱭᱟ ᱢᱤᱥᱚᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱵᱳᱭᱫᱚᱱᱟᱛᱷ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱦᱮᱢᱪᱚᱸᱫᱽᱨᱚ ᱢᱟᱱᱰᱤᱭᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱯᱷᱤᱞᱤᱯ ᱢᱟᱨᱰᱤᱭᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱤᱨᱞᱟᱹ ᱠᱚ ᱢᱩᱫᱽᱨᱮ ᱥᱮᱪᱮᱫ, ᱱᱚᱣᱟ ᱵᱟᱵᱚᱫ ᱛᱮ ᱥᱩᱱᱫᱚᱨᱤ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱥᱩᱵᱳᱫᱷ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾